ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱢᱟ ᱮᱱᱠᱷᱟᱱ ᱛᱮᱦᱮᱧᱟᱜ ᱠᱷᱚᱵᱚᱨ᱾ ᱪᱟᱞᱟᱣᱮᱱ 13/7/21 ᱢᱟᱹᱦᱤᱛ ᱨᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱚᱝᱜᱚ ᱯᱚᱱᱚᱛ ᱠᱩᱢᱩᱴ ᱠᱩᱨᱩᱢᱩᱴᱩ ᱛᱮ ᱢᱟᱱᱚᱛᱟᱱ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱟᱨ ᱨᱚᱵᱤᱱ ᱴᱩᱰᱩᱣᱟᱜ ᱱᱮᱛᱨᱤᱛᱛᱚ ᱛᱮ ᱡᱟᱦᱟᱸ ᱰᱮᱯᱩᱴᱮᱥᱚᱱ ᱮᱢ ᱨᱮᱱᱟᱜ ᱠᱟᱛᱷᱟ ᱦᱩᱭ ᱞᱮᱱᱟ, ᱟᱨ ᱚᱱᱟ ᱜᱮᱵᱚᱱ ᱧᱮᱞ ᱧᱟᱢ ᱠᱮᱫᱟ ᱯᱩᱨᱵᱚ ᱵᱚᱨᱫᱷᱚᱢᱟᱱ ᱡᱮᱞᱟ ᱨᱮ ᱡᱟᱦᱟᱸ ᱫᱚᱠᱠᱷᱤᱱ ᱥᱚᱫᱚᱨ ᱛᱚᱞᱞᱟᱴ ᱢᱟᱱᱚᱛᱟᱱ ᱛᱟᱨᱟᱯᱚᱫᱚ ᱢᱟᱱᱰᱤᱭᱟᱜ ᱩᱫᱽᱫᱳᱜᱽ ᱛᱮ ᱟᱨ ᱡᱟᱢᱟᱞᱯᱩᱨ ᱢᱩᱞᱩᱠ ᱯᱟᱨᱜᱟᱱᱟ ᱵᱟᱵᱟ ᱢᱚᱝᱜᱚᱞ ᱥᱚᱨᱮᱱ ᱟᱨ ᱫᱚᱠᱠᱷᱤᱱ ᱫᱟᱢᱳᱫᱚᱨ ᱨᱮᱱ ᱢᱩᱞᱩᱠ ᱯᱟᱨᱜᱟᱱᱟ ᱵᱟᱵᱟ ᱢᱚᱝᱜᱚᱞ ᱴᱩᱰᱩᱣᱟᱜ ᱠᱩᱨᱩᱢᱩᱴᱩ ᱛᱮ ᱟᱹᱰᱤ ᱢᱚᱡᱽ ᱜᱮ ᱯᱩᱱᱭᱟ ᱵᱞᱚᱠ ᱨᱮ ᱟᱹᱰᱤ ᱫᱟᱢᱟᱱ ᱰᱮᱯᱩᱴᱮᱥᱚᱱ ᱠᱚ ᱦᱩᱭ ᱥᱟᱹᱛ ᱠᱮᱫᱟ᱾ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱜᱚᱫ ᱞᱟᱹᱜᱤᱫ᱾ ᱢᱮᱱᱠᱷᱟᱱ ᱱᱤᱛᱚᱜ ᱫᱚ ᱡᱟᱢᱟᱞᱯᱩᱨ ᱠᱚ ᱵᱚᱞᱚᱱ ᱠᱟᱱᱟ᱾ ᱚᱱᱟ ᱰᱮᱯᱩᱴᱮᱥᱚᱱ ᱮᱢᱚᱜ ᱢᱮᱱᱟᱜ ᱠᱚᱣᱟ ᱛᱟᱨᱟᱯᱚᱫᱚ ᱢᱟᱱᱰᱤ, ᱯᱚᱱᱚᱛ ᱛᱚᱞᱟᱴ ᱯᱟᱨᱜᱟᱱᱟ ᱵᱟᱵᱟ, ᱟᱨ ᱚᱱᱟ ᱥᱟᱶᱛᱮ ᱢᱮᱱᱟᱭᱟ ᱢᱚᱝᱜᱚᱞ, ᱡᱟᱢᱟᱞᱯᱩᱨ ᱢᱩᱞᱩᱠ ᱯᱟᱨᱜᱟᱱᱟ ᱵᱟᱵᱟ, ᱚᱱᱟ ᱢᱮᱱᱟᱜ ᱠᱟᱫᱮᱭᱟ᱾ ᱟᱨ ᱟᱞᱮ ᱠᱚᱦᱚᱸ ᱢᱮᱱᱟᱜ ᱞᱮᱭᱟ᱾ ᱟᱨ ᱚᱱᱟ ᱥᱟᱶᱛᱮ ᱟᱹᱰᱤ ᱢᱚᱡᱽ ᱜᱮ 10-12ᱴᱤ ᱢᱚᱴᱚᱨ ᱥᱟᱭᱠᱮᱞ ᱛᱮ ᱨᱮᱞᱤ ᱛᱟᱞᱟ ᱛᱮᱠᱚ ᱱᱚᱣᱟ ᱰᱮᱯᱩᱴᱮᱥᱚᱱ ᱠᱚ ᱮᱢ ᱥᱟᱹᱛ ᱠᱮᱫᱟ᱾ ᱟᱨ ᱥᱟᱹᱛ ᱠᱟᱛᱮ ᱜᱮ ᱱᱤᱛᱚᱜ ᱫᱚᱠᱚ ᱩᱰᱩᱠ ᱦᱤᱡᱩᱜ ᱠᱟᱱᱟ᱾ ᱱᱤᱭᱟᱹ ᱯᱚᱨ ᱜᱮᱠᱚ ᱵᱚᱞᱚᱱ ᱟᱠᱟᱱ ᱟᱵᱚᱣᱟᱜ ᱨᱟᱭᱱᱟ 1 ᱱᱚᱢᱵᱚᱨ ᱵᱞᱚᱠ ᱨᱮ᱾ ᱢᱮᱱᱠᱷᱟᱱ ᱱᱤᱛᱚᱜ ᱫᱚ ᱨᱟᱭᱱᱟ 1 ᱱᱚᱢᱵᱚᱨ ᱵᱞᱚᱠ ᱠᱚ ᱥᱮᱴᱮᱨ ᱟᱠᱟᱱᱟ᱾ ᱚᱸᱰᱮ ᱰᱮᱯᱩᱴᱮᱥᱚᱱ ᱠᱚ ᱮᱢ ᱥᱟᱹᱛ ᱠᱮᱫᱟ᱾ ᱟᱨ ᱥᱟᱹᱛ ᱠᱟᱛᱮ ᱦᱚᱸᱠᱚ ᱩᱰᱩᱠ ᱦᱮᱡ ᱮᱱᱟ᱾ ᱟᱨ ᱱᱤᱛᱚᱜ ᱫᱚ ᱠᱚ ᱟᱨ ᱠᱚ ᱮᱢ ᱠᱮᱫᱟ ᱯᱩᱨᱵᱚ ᱵᱚᱨᱫᱷᱚᱢᱟᱱ ᱨᱟᱭᱱᱟ 2 ᱱᱚᱢᱵᱚᱨ ᱢᱩᱞᱩᱠ ᱨᱮ᱾ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢ ᱮᱫᱟ, ᱡᱟᱦᱟᱸ ᱫᱚ ᱢᱟᱫᱷᱚᱵᱰᱤᱦᱤ ᱛᱷᱟᱱᱟ ᱨᱮ ᱢᱮᱱᱟᱜ ᱚᱱᱟ ᱵᱞᱚᱠ᱾ ᱚᱸᱰᱮ ᱦᱚᱸ ᱟᱹᱰᱤ ᱢᱚᱡᱽ ᱜᱮ ᱰᱮᱯᱩᱴᱮᱥᱚᱱ ᱠᱚ ᱮᱢ ᱠᱮᱫ ᱛᱟᱵᱚᱱᱟ᱾ ᱟᱨ ᱩᱱᱠᱩ ᱚᱱᱟ ᱯᱚᱨ ᱠᱚ ᱦᱮᱡ ᱮᱱᱟ ᱯᱩᱨᱵᱚ ᱵᱚᱨᱫᱷᱚᱢᱟᱱ ᱠᱷᱚᱱᱰᱚᱜᱷᱳᱥ ᱨᱮ᱾ ᱠᱷᱚᱱᱰᱚᱜᱷᱳᱥ ᱨᱮᱦᱚᱸ ᱟᱹᱰᱤ ᱡᱚᱭᱮᱱᱴ ᱵᱤᱰᱤᱳ ᱥᱟᱶᱛᱮ ᱧᱟᱯᱟᱢ ᱠᱟᱛᱮ ᱟᱹᱰᱤ ᱫᱟᱢᱟᱱ ᱠᱟᱛᱷᱟ ᱠᱚ ᱜᱟᱞᱢᱟᱨᱟᱣ ᱠᱮᱫᱟ ᱟᱨ ᱟᱠᱚᱣᱟᱜ ᱫᱟᱹᱵᱤ ᱠᱚ ᱞᱟᱹᱭ ᱥᱚᱫᱚᱨ ᱠᱮᱫᱟ᱾ ᱱᱚᱣᱟ ᱦᱚᱸ ᱞᱟᱹᱭ ᱠᱮᱫᱟᱭ ᱠᱷᱚᱱᱰᱚᱜᱷᱳᱥ ᱨᱤᱱᱤᱡ ᱡᱚᱭᱮᱱᱴ ᱵᱤᱰᱤᱳ ᱟᱹᱰᱤ ᱞᱚᱜᱚᱱ ᱜᱮ ᱱᱚᱣᱟ ᱫᱚ ᱱᱚᱵᱟᱱᱱᱚ ᱨᱮ ᱠᱳᱞᱟᱭ, ᱱᱚᱣᱟ ᱠᱟᱛᱷᱟᱭ ᱞᱟᱹᱭ ᱥᱚᱫᱚᱨ ᱠᱟᱫᱟᱭ᱾ ᱱᱩᱭ ᱢᱟ ᱰᱟᱠᱛᱟᱨ ᱮᱢ ᱥᱚᱨᱮᱱ ᱟᱨ ᱩᱱᱤ ᱡᱚᱭᱮᱱᱴ BDO ᱛᱟᱹᱞᱤᱧ ᱟᱹᱰᱤ ᱱᱟᱯᱟᱭ ᱜᱮᱞᱤᱧ ᱜᱟᱞᱢᱟᱨᱟᱣ ᱠᱮᱫᱟ ᱟᱵᱚᱣᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱹᱢᱤ ᱦᱚᱨᱟ ᱠᱚ ᱤᱫᱤ ᱠᱟᱛᱮ᱾ ᱚᱱᱟᱜᱮ ᱢᱟ ᱮᱱᱠᱷᱟᱱ ᱚᱱᱟ ᱪᱤᱛᱟᱹᱨ ᱠᱚᱵᱚᱱ ᱧᱮᱞ ᱧᱟᱢ ᱜᱚᱫ ᱠᱮᱫᱟ᱾ ᱱᱤᱛᱚᱜ ᱫᱚᱵᱚᱱ ᱧᱮᱞ ᱧᱟᱢ ᱜᱚᱫ ᱞᱟᱹᱜᱤᱫ ᱡᱟᱦᱟᱸ ᱠᱚᱠᱚ ᱰᱮᱯᱩᱴᱮᱥᱚᱱ ᱠᱚ ᱮᱢ ᱠᱟᱜ, ᱚᱱᱟ ᱨᱮᱱᱟᱜ ᱨᱤᱥᱤᱵᱷ ᱠᱚᱯᱤ ᱠᱚᱵᱚᱱ ᱧᱮᱞ ᱥᱚᱫᱚᱨ ᱞᱟᱹᱜᱤᱫ᱾ ᱢᱟ ᱮᱱᱠᱷᱟᱱ ᱱᱤᱛ ᱫᱚ ᱠᱷᱚᱱᱰᱚᱜᱷᱳᱥ ᱨᱮᱱᱟᱜ ᱵᱚᱱ ᱧᱮᱞ ᱧᱟᱢ ᱜᱚᱫ ᱠᱮᱫᱟ ᱵᱞᱚᱠ ᱨᱮᱱᱟᱜ ᱨᱤᱥᱤᱵᱷ ᱠᱚᱯᱤ᱾ ᱱᱚᱣᱟ ᱫᱚ ᱡᱟᱢᱟᱞᱯᱩᱨ ᱵᱞᱚᱠ ᱨᱮᱱᱟᱜ ᱨᱤᱥᱤᱵᱷ ᱠᱚᱯᱤ ᱵᱚᱱ ᱧᱮᱞ ᱧᱟᱢ ᱮᱫᱟ᱾ ᱱᱚᱣᱟ ᱫᱚ ᱨᱟᱭᱱᱟ 1 ᱨᱮᱱᱟᱜ ᱨᱤᱥᱤᱵᱷ ᱠᱚᱯᱤ ᱵᱚᱱ ᱧᱮᱞ ᱧᱟᱢ ᱮᱫᱟ᱾ ᱱᱚᱣᱟ ᱫᱚ ᱨᱟᱭᱱᱟ 2 ᱨᱮᱱᱟᱜ ᱨᱤᱥᱤᱵᱷ ᱠᱚᱯᱤ ᱵᱚᱱ ᱧᱮᱞ ᱧᱟᱢ ᱜᱚᱫ ᱠᱮᱫᱟ᱾ ᱱᱤᱭᱟᱹ ᱠᱚᱫᱚ ᱯᱨᱚᱛᱮᱠᱴᱟ ᱢᱩᱞᱩᱠ ᱨᱮᱜᱮ ᱮᱢ ᱦᱩᱭ ᱠᱟᱱᱟ, ᱱᱚᱣᱟ ᱰᱮᱯᱩᱴᱮᱥᱚᱱ ᱠᱚ, ᱱᱚᱣᱟ ᱠᱚ ᱫᱟᱹᱵᱤ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾